ᱩᱥᱠᱮ ᱵᱟᱫ ᱚᱱᱟᱴᱟᱜ᱾ ᱥᱟᱦᱚᱵᱚᱜᱼᱟ ᱵᱟᱝ ᱥᱟᱦᱚᱵᱚᱜᱼᱟ? ᱪᱚᱲᱦᱟᱣ ᱧᱚᱜ ᱢᱮ᱾ ᱜᱟᱛᱮ ᱠᱚ, ᱱᱩᱭ ᱵᱟᱹᱦᱩ ᱫᱚ ᱪᱤᱱᱛᱟᱹᱜ ᱠᱟᱱᱟ, ᱵᱷᱟᱵᱽᱱᱟᱜ ᱠᱟᱱᱟᱭ, ᱢᱮᱱᱫᱟᱭ ᱚᱠᱟ ᱥᱮᱫ ᱠᱚ ᱤᱫᱤ ᱞᱤᱧᱟ, ᱟᱨᱦᱚᱸ ᱵᱚᱛᱚᱨ ᱛᱮ ᱛᱷᱟᱠᱟ ᱪᱟᱵᱟᱣ ᱠᱟᱱᱟ᱾ ᱴᱷᱤᱠ ᱜᱮᱭᱟ, ᱟᱫᱚ ᱮᱱ ᱨᱮᱦᱚᱸ ᱵᱚᱱ ᱧᱮᱞ ᱮᱫᱟ, ᱟᱪᱪᱷᱟ, ᱚᱠᱟ ᱡᱟᱭᱜᱟ ᱠᱚ ᱤᱫᱤᱭᱮᱫ ᱞᱤᱧᱟ, ᱵᱟᱠᱚ ᱤᱫᱤᱭᱮᱫ ᱞᱤᱧᱟ᱾ ᱚᱠᱟ ᱡᱟᱭᱜᱟᱢ ᱵᱚᱛᱚᱨᱚᱜ ᱠᱟᱱᱟ? ᱦᱮᱸ? ᱡᱚᱦᱟᱨ ᱜᱮ ᱜᱟᱛᱮ ᱠᱚ, ᱟᱨ ᱟᱯᱮ ᱥᱟᱱᱟᱢ ᱠᱚᱣᱟᱜ ᱛᱮᱦᱮᱧᱟᱜ ᱱᱤᱭᱟᱹ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱟᱹᱰᱤ ᱫᱩᱠ ᱟᱨ ᱟᱹᱰᱤ ᱵᱷᱟᱵᱽᱱᱟ ᱨᱮᱭᱟᱜ ᱠᱷᱚᱵᱚᱨ ᱠᱟᱱ ᱜᱮᱭᱟ᱾ ᱟᱨ ᱜᱟᱛᱮ ᱠᱚ, ᱛᱮᱦᱮᱧ ᱟᱹᱰᱤ ᱟᱪᱠᱟ ᱜᱮ ᱱᱚᱣᱟ ᱚᱠᱟ ᱨᱮᱞᱤᱧ ᱛᱟᱦᱮᱱ ᱠᱟᱱ ᱛᱟᱦᱮᱸᱫ, ᱱᱚᱣᱟ ᱨᱩᱢ ᱠᱷᱚᱱᱟᱜ ᱞᱤᱧ ᱠᱚ ᱩᱰᱩᱠᱮᱫ ᱞᱤᱧᱟ᱾ ᱟᱨ ᱛᱮᱦᱮᱧ ᱫᱚ ᱪᱟᱞᱟᱜ ᱦᱩᱭᱩᱜ ᱠᱟᱱ ᱛᱟᱹᱞᱤᱧᱟ, ᱴᱷᱤᱠ ᱜᱮᱭᱟ᱾ ᱦᱚᱞᱟ ᱜᱮ ᱢᱟᱹᱞᱤᱠ ᱮ ᱢᱮᱛᱟᱜ ᱞᱤᱧ ᱛᱟᱦᱮᱱᱟ ᱡᱮ ᱵᱚᱞᱮ ᱟᱵᱮᱱ ᱫᱚ ᱜᱟᱯᱟ ᱥᱮᱛᱟᱜ ᱨᱮ ᱩᱰᱩᱠᱚᱜ ᱦᱩᱭᱩᱜ ᱛᱟᱵᱮᱱᱟ᱾ ᱟᱨ ᱟᱹᱰᱤ ᱵᱷᱟᱵᱽᱱᱟ ᱜᱮ, ᱟᱹᱰᱤ ᱫᱩᱠ ᱜᱤᱧ ᱵᱩᱡᱷᱟᱹᱣ ᱠᱮᱫᱟ, ᱪᱮᱫ ᱮᱢ ᱢᱮᱱᱟ᱾ ᱟᱫᱚ ᱟᱹᱰᱤ ᱟᱪᱠᱟ ᱫᱚ ᱚᱠᱟ ᱥᱮᱫ ᱮᱢ ᱪᱟᱞᱟᱜᱼᱟ? ᱟᱫᱚ ᱜᱟᱛᱮ ᱠᱚᱲᱟᱧ ᱠᱚᱱᱴᱮᱠᱴ ᱦᱚᱪᱚ ᱟᱠᱟᱫ ᱠᱚᱣᱟ ᱦᱟᱸᱜ, ᱟᱫᱚ ᱚᱸᱰᱮ ᱜᱮ ᱠᱟᱹᱢᱤ ᱞᱟᱹᱜᱤᱫ ᱪᱟᱞᱟᱜ ᱦᱩᱭᱩᱜᱼᱟ᱾ ᱟᱨ ᱜᱟᱛᱮ ᱠᱚ, ᱠᱟᱛᱷᱟ ᱫᱚ ᱱᱚᱝᱠᱟᱭᱮᱱᱟ, ᱮᱴᱟᱜ ᱦᱚᱲᱟᱜ ᱜᱟᱹᱞᱛᱤ ᱠᱷᱟᱹᱛᱤᱨ ᱛᱮ ᱟᱹᱞᱤᱧᱮ ᱩᱰᱩᱠᱮᱫ ᱞᱤᱧᱟ᱾ ᱟᱨ ᱡᱚᱛᱚ ᱦᱚᱲ ᱠᱚ ᱵᱟᱲᱟᱭ ᱜᱮᱭᱟ, ᱱᱚᱰᱮ ᱥᱟᱹᱵᱩᱛ ᱢᱮᱱᱟᱜ ᱜᱮᱭᱟ, ᱟᱹᱞᱤᱧᱟᱜ ᱪᱮᱫ ᱜᱟᱹᱞᱛᱤ ᱦᱚᱸ ᱵᱟᱹᱱᱩᱜᱼᱟ᱾ ᱟᱨ ᱟᱭᱟᱜ ᱪᱮᱫ ᱦᱩᱫᱤᱥ ᱠᱟᱱᱟ, ᱪᱮᱫ ᱢᱮᱱ ᱡᱚᱝ ᱠᱟᱱᱟ, ᱚᱱᱟ ᱫᱚ ᱵᱟᱹᱧ ᱵᱟᱲᱟᱭᱟ, ᱴᱷᱤᱠ ᱜᱮᱭᱟ᱾ ᱟᱨ ᱩᱱᱤ ᱫᱚ ᱟᱹᱞᱤᱧᱮ ᱩᱰᱩᱠᱮᱫ ᱞᱤᱧᱟ᱾ ᱟᱫᱚ ᱠᱟᱹᱢᱤ ᱫᱚ ᱡᱟᱦᱟᱸ ᱨᱮᱜᱮ ᱧᱟᱢᱚᱜ ᱫᱚ ᱧᱟᱢᱚᱜ ᱜᱮᱭᱟ, ᱢᱮᱱᱠᱷᱟᱱ ᱟᱹᱞᱤᱧ ᱵᱚᱞᱮ ᱪᱮᱫ ᱞᱟᱹᱜᱤᱫ ᱩᱰᱩᱠᱮᱫ ᱞᱤᱧᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱠᱳᱭ ᱫᱤᱠᱠᱟᱛ ᱵᱟᱹᱱᱩᱜᱼᱟ᱾ ᱟᱫᱚᱭ ᱢᱮᱱᱫᱟ ᱵᱚᱞᱮ ᱪᱟᱞᱟᱣ ᱦᱟᱛᱟᱲᱚᱜ ᱵᱮᱱ, 2-3 ᱢᱟᱹᱦᱱᱟᱹ ᱵᱟᱫ ᱟᱨᱦᱚᱸ ᱵᱮᱱ ᱦᱮᱡ ᱠᱷᱟᱱ ᱵᱮᱱ ᱦᱤᱡᱩᱜᱼᱟ᱾ ᱟᱫᱚ ᱚᱱᱟ ᱤᱭᱟᱹᱛᱮ, ᱟᱫᱚ ᱱᱚᱣᱟ ᱚᱠᱟ ᱟᱹᱞᱤᱧᱮ ᱩᱰᱩᱠᱮᱫ ᱞᱤᱧ ᱥᱮ ᱱᱚᱸᱰᱮ ᱠᱷᱚᱡ ᱪᱟᱞᱟᱜ ᱮ ᱢᱮᱛᱟᱞᱤᱧ ᱠᱟᱱ, ᱟᱫᱚ ᱱᱚᱣᱟ ᱨᱮᱱᱟᱜ ᱯᱩᱨᱟᱹ ᱰᱤᱴᱮᱞᱥ ᱫᱚ ᱛᱟᱭᱚᱢ ᱛᱮᱧ ᱞᱟᱹᱭ ᱟᱵᱚᱱᱟ, ᱱᱚᱣᱟ ᱠᱟᱨᱚᱱ ᱫᱚ ᱪᱮᱫ ᱠᱟᱱᱟ ᱢᱮᱱᱛᱮ ᱟᱨ ᱪᱮᱫ ᱞᱮᱠᱟ ᱜᱷᱚᱴᱱᱟ ᱦᱩᱭ ᱞᱮᱱᱟ, ᱴᱷᱤᱠ ᱜᱮᱭᱟ, ᱚᱱᱟ ᱥᱟᱱᱟᱢ ᱟᱯᱮ ᱠᱚᱧ ᱞᱟᱹᱭ ᱟᱯᱮ ᱛᱟᱵᱚᱱᱟ᱾ ᱟᱨ ᱪᱮᱫ ᱞᱟᱹᱜᱤᱫ ᱟᱹᱞᱤᱧᱮ ᱩᱰᱩᱝᱮᱫ ᱞᱤᱧᱟ, ᱚᱱᱟ ᱥᱟᱱᱟᱢ ᱠᱚ ᱟᱯᱮ ᱰᱤᱴᱮᱞᱥ ᱛᱮ ᱦᱟᱸᱜ ᱛᱟᱭᱚᱢ ᱛᱮᱧ ᱞᱟᱹᱭ ᱟᱵᱮᱱ ᱛᱟᱵᱚᱱᱟ᱾ ᱟᱫᱚ ᱜᱟᱛᱮ ᱠᱚ, ᱱᱤᱛᱚᱜ ᱵᱟᱹᱦᱩ ᱦᱚᱸᱭ ᱤᱥᱤᱱ ᱵᱟᱲᱟᱭᱮᱫᱟ ᱟᱨ ᱡᱚᱢ ᱧᱩ ᱵᱟᱲᱟ ᱠᱟᱛᱮᱫ ᱥᱟᱢᱟᱱ ᱠᱚ ᱥᱟᱭᱛᱟᱹᱣ ᱦᱩᱭᱩᱜᱼᱟ, ᱥᱟᱢᱴᱟᱣ ᱦᱩᱭᱩᱜᱼᱟ᱾ ᱟᱨ ᱢᱤᱫ ᱡᱟᱭᱜᱟ ᱨᱮ ᱜᱟᱛᱮ ᱠᱚᱲᱟᱭ ᱠᱚᱱᱴᱮᱠᱴ ᱠᱟᱜ ᱞᱤᱧᱟ, ᱟᱫᱚ ᱚᱸᱰᱮ ᱜᱮ ᱪᱟᱞᱟᱜ ᱦᱩᱭᱩᱜᱼᱟ ᱠᱟᱹᱢᱤ ᱞᱟᱹᱜᱤᱫ ᱛᱮ, ᱴᱷᱤᱠ ᱜᱮᱭᱟ᱾ ᱟᱫᱚ ᱚᱸᱰᱮ ᱦᱚᱸ ᱪᱮᱫ ᱞᱮᱠᱟᱱ ᱡᱟᱭᱜᱟ ᱨᱮᱞᱤᱧ ᱯᱟᱲᱟᱜᱼᱟ, ᱵᱟᱹᱞᱤᱧ ᱯᱟᱲᱟᱜᱼᱟ, ᱚᱱᱟ ᱦᱚᱸ ᱵᱟᱹᱞᱤᱧ ᱵᱟᱲᱟᱭᱟ, ᱴᱷᱤᱠ ᱜᱮᱭᱟ᱾ ᱟᱫᱚ ᱦᱟᱸᱜ ᱟᱯᱮ ᱱᱚᱣᱟ ᱵᱞᱚᱜ ᱦᱚᱛᱮᱡ ᱛᱮᱜᱮ ᱥᱟᱱᱟᱢᱤᱧ ᱩᱫᱩᱜ ᱥᱚᱫᱚᱨ ᱟᱯᱮ ᱛᱟᱵᱚᱱᱟ᱾ ᱢᱟ ᱛᱚᱵᱮ ᱜᱟᱛᱮ ᱠᱚ, ᱱᱤᱛᱚᱜ ᱪᱟᱞᱟᱜ ᱦᱩᱭᱩᱜᱼᱟ, ᱤᱥᱤᱱ ᱵᱟᱥᱟᱝ ᱯᱟᱥᱮᱡ ᱦᱩᱭ ᱟᱠᱟᱱᱟ, ᱟᱫᱚ ᱡᱚᱢ ᱧᱩ ᱵᱟᱲᱟ ᱠᱟᱛᱮ ᱦᱟᱸᱜ ᱥᱟᱢᱴᱟᱣ ᱵᱟᱲᱟ ᱠᱟᱛᱮ ᱩᱰᱩᱝ ᱦᱩᱭᱩᱜᱼᱟ, ᱴᱷᱤᱠ ᱜᱮᱭᱟ᱾ ᱟᱨ ᱜᱟᱛᱮ ᱠᱚ, ᱧᱮᱞ ᱛᱟᱵᱚᱱ ᱯᱮ, ᱵᱟᱹᱦᱩ ᱥᱟᱯᱲᱟᱣ ᱡᱟᱣᱨᱟᱭᱮᱫᱟ, ᱴᱷᱤᱠ ᱜᱮᱭᱟ᱾ ᱵᱮᱜᱽ ᱨᱮ ᱠᱤᱪᱨᱤᱡ ᱠᱚ ᱵᱷᱚᱨᱟᱣ ᱮᱫᱟ᱾ ᱟᱨ ᱱᱚᱜᱼᱚᱭ ᱱᱚᱣᱟ ᱠᱚᱨᱮ ᱠᱤᱪᱨᱤᱡ ᱱᱚᱜᱼᱚᱭ ᱵᱮᱞᱴ ᱠᱚ ᱚᱱᱟ ᱠᱚᱨᱮ ᱱᱚᱜᱼᱚᱭ᱾ ᱱᱚᱜᱼᱚᱭ ᱠᱟᱢᱨᱟ, ᱱᱚᱣᱟ ᱵᱮᱜᱽ ᱨᱤᱧ ᱵᱷᱚᱨᱟᱣ ᱮᱫᱟ᱾ ᱟᱨ ᱪᱮᱱ ᱦᱚᱸ ᱵᱟᱹᱲᱤᱡ ᱜᱮᱛᱟᱞᱤᱧᱟ ᱱᱚᱜᱼᱚᱭ᱾ ᱚᱱᱟᱜᱮ ᱵᱟᱹᱞᱤᱧ ᱦᱟᱛᱟᱣ ᱠᱟᱫᱟ, ᱵᱮᱜᱽ ᱦᱚᱸ ᱵᱟᱹᱞᱤᱧ ᱦᱟᱛᱟᱣ ᱫᱟᱲᱮ ᱠᱟᱣᱫᱟ᱾ ᱚᱱᱟ ᱠᱚᱨᱮ ᱥᱟᱢᱟᱱ ᱱᱚᱜᱼᱚᱭ, ᱚᱱᱟ ᱠᱚ ᱩᱱᱟᱹᱜ ᱰᱷᱮᱨ ᱥᱟᱢᱟᱱ ᱪᱮᱫ ᱞᱮᱠᱟ ᱞᱤᱧ ᱤᱫᱤᱭᱟ ᱦᱟᱸᱜ ᱱᱚᱜᱼᱚᱭ, ᱴᱷᱤᱠ ᱜᱮᱭᱟ᱾ ᱜᱮᱥ ᱦᱚᱸ ᱵᱟᱹᱞᱤᱧ ᱡᱮᱨᱮᱫ ᱪᱟᱵᱟᱣ ᱠᱟᱫᱟ, ᱚᱱᱟ ᱜᱮᱥ ᱫᱚ ᱦᱟᱸᱜ ᱳᱡᱚᱱ ᱦᱚᱪᱚᱭ ᱜᱮᱭᱟᱞᱤᱧ, ᱟᱨ ᱛᱤᱱᱟᱹᱜ ᱡᱮᱨᱮᱫ ᱠᱟᱱᱟ ᱚᱱᱟ ᱦᱤᱥᱟᱹᱵ ᱛᱮᱞᱤᱧ ᱯᱚᱭᱥᱟ ᱞᱤᱧ ᱠᱟᱴᱟᱣ ᱦᱚᱪᱚᱭᱟ, ᱴᱷᱤᱠ ᱜᱮᱭᱟ᱾ ᱯᱚᱭᱥᱟ ᱫᱚᱞᱤᱧ ᱮᱢ ᱪᱟᱵᱟᱣ ᱠᱟᱫᱮᱭᱟ 820 ᱴᱟᱠᱟ᱾ ᱱᱚᱜᱼᱚᱭ ᱩᱛᱩ ᱠᱟᱛᱮ ᱵᱟᱹᱞᱤᱧ ᱡᱚᱢ ᱠᱟᱫᱟ ᱫᱟᱠᱟ ᱦᱚᱸ᱾ ᱟᱨ ᱚᱱᱟ ᱠᱚ ᱥᱟᱢᱟᱱ ᱱᱚᱜᱼᱚᱭ ᱪᱤᱠᱟ ᱠᱟᱛᱮ ᱞᱤᱧ ᱤᱫᱤᱭᱟ ᱚᱱᱟ ᱠᱚ ᱥᱟᱢᱟᱱ? ᱟᱹᱞᱩ ᱢᱮᱱᱟᱜᱼᱟ, ᱱᱟᱹᱨᱤᱭᱮᱞ ᱢᱮᱱᱟᱜᱼᱟ, ᱨᱟᱹᱥᱩᱱ, ᱯᱮᱸᱭᱟᱡᱽ, ᱟᱨ ᱱᱚᱜᱼᱚᱭ ᱪᱟᱣᱞᱮ 6-7 ᱠᱮᱡᱤ᱾ ᱴᱷᱤᱠ ᱜᱮᱭᱟ ᱜᱟᱛᱮ ᱠᱚ, ᱨᱮᱰᱤ ᱞᱮᱱ ᱜᱮᱞᱤᱧ᱾ ᱴᱷᱤᱠ ᱜᱮᱭᱟ ᱜᱟᱛᱮ ᱠᱚ, ᱥᱟᱯᱲᱟᱣ ᱵᱟᱲᱟ ᱠᱟᱜ ᱞᱮᱜᱮ᱾ ᱱᱩᱭ ᱵᱟᱹᱦᱩ ᱦᱚᱸ ᱟᱹᱰᱤ ᱵᱷᱟᱵᱽᱱᱟ ᱟᱹᱭᱠᱟᱹᱣ ᱫᱟᱭ, ᱪᱟᱞᱟᱜ ᱠᱟᱱ ᱛᱮ, ᱪᱟᱞᱟᱜ ᱠᱟᱱ ᱛᱮᱞᱤᱧ᱾ ᱟᱫᱚ ᱢᱤᱫ ᱞᱮ ᱠᱟᱹᱢᱤᱭᱮᱫ ᱛᱟᱦᱮᱱᱟ, ᱟᱫᱚ ᱠᱟᱱᱟ ᱵᱟᱹᱜᱤ ᱦᱚᱴᱚ ᱟᱹᱞᱤᱧ ᱠᱟᱱᱟ ᱵᱮᱱ᱾ ᱟᱫᱚ ᱠᱟᱹᱢᱤ ᱱᱩᱠᱩ ᱠᱚ ᱪᱟᱞᱟᱜᱼᱟ, ᱱᱤᱛᱚᱜ ᱥᱚᱢᱚᱭ ᱦᱩᱭᱩᱜ ᱠᱟᱱᱟ, ᱴᱷᱤᱠ ᱜᱮᱭᱟ᱾ ᱟᱨ ᱡᱚᱢ ᱵᱟᱲᱟ ᱠᱮᱫᱟ ᱠᱚ ᱱᱩᱠᱩ ᱫᱚ, ᱟᱨ ᱱᱤᱛ ᱫᱚ ᱦᱟᱱᱛᱮ ᱥᱟᱯᱲᱟᱜ ᱠᱟᱱᱟ᱾ ᱟᱫᱚ ᱪᱮᱫ ᱮᱢ ᱢᱮᱱᱟ, ᱜᱟᱹᱞᱛᱤ ᱢᱟ ᱮᱴᱟᱜ ᱦᱚᱲᱟᱜ ᱟᱨ ᱟᱹᱞᱤᱧ ᱠᱚ ᱩᱰᱩᱠᱮᱫ ᱞᱤᱧᱟ᱾ ᱴᱷᱤᱠ ᱜᱮᱭᱟ, ᱠᱳᱭ ᱫᱤᱠᱠᱟᱛ ᱵᱟᱹᱱᱩᱜᱼᱟ᱾ ᱱᱚᱝᱠᱟ ᱦᱩᱭᱩᱜ ᱜᱮᱭᱟ, ᱴᱷᱤᱠ ᱜᱮᱭᱟ᱾ ᱟᱫᱚ ᱯᱟᱥᱮᱡ ᱟᱹᱞᱤᱧ ᱥᱟᱶᱛᱮ ᱱᱚᱝᱠᱟ ᱜᱮ ᱱᱟᱥᱤᱵ ᱛᱟᱦᱮᱸ ᱠᱟᱱᱟ᱾ ᱟᱫᱚ ᱱᱩᱠᱩ ᱦᱚᱸ ᱠᱟᱹᱢᱤ ᱠᱚ ᱪᱟᱞᱟᱜᱼᱟ, ᱟᱫᱚ ᱢᱟ ᱤᱱᱠᱟ ᱜᱮ ᱱᱩᱠᱤᱱ ᱦᱚᱸ ᱵᱟᱝ ᱰᱤᱥᱴᱟᱵ ᱠᱤᱱ ᱦᱩᱭᱩᱜᱼᱟ᱾ ᱟᱨ ᱱᱤᱛᱚᱜ ᱟᱹᱞᱤᱧ ᱦᱚᱸ ᱥᱟᱯᱲᱟᱣ ᱡᱟᱨᱣᱟᱜ ᱞᱤᱧ, ᱵᱟᱹᱦᱩ ᱦᱚᱸ ᱯᱟᱥᱮᱡ ᱥᱟᱢᱟᱱ ᱠᱚᱭ ᱥᱟᱯᱲᱟᱣ ᱮᱫᱟ, ᱟᱨ ᱡᱚᱢ ᱧᱩ ᱠᱟᱛᱮ ᱞᱤᱧ ᱪᱟᱞᱟᱜᱼᱟ᱾ ᱴᱚᱢᱚᱭ, ᱴᱚᱢᱚᱭ᱾ ᱢᱟ ᱛᱚᱵᱮ ᱪᱟᱞᱟᱜ ᱵᱮᱱ᱾ ᱦᱮᱸ, ᱪᱟᱞᱟᱜ ᱟᱹᱞᱤᱧ᱾ ᱯᱷᱳᱱ ᱛᱮᱵᱚᱱ ᱜᱟᱞᱢᱟᱨᱟᱜᱼᱟ ᱦᱟᱸᱜ᱾ ᱦᱮᱸ᱾ ᱫᱩ᱾ ᱢᱚᱡᱽ ᱛᱮ ᱠᱟᱹᱢᱤ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱫᱟᱠᱟ ᱞᱤᱧ ᱞᱩ ᱠᱮᱫᱟ, ᱫᱟᱠᱟ ᱞᱤᱧ ᱡᱚᱢ ᱵᱟᱲᱟ ᱠᱟᱜ ᱞᱟᱹᱜᱤᱫ, ᱤᱱᱟᱹ ᱠᱟᱛᱮ ᱩᱰᱩᱝᱚᱜ ᱦᱩᱭᱩᱜᱼᱟ, ᱴᱷᱤᱠ ᱜᱮᱭᱟ᱾ ᱜᱟᱛᱮ ᱠᱚ, ᱡᱚᱢ ᱵᱟᱲᱟ ᱦᱩᱭᱱᱟ ᱟᱨ ᱱᱤᱛᱚᱜ ᱵᱟᱹᱦᱩ ᱜᱷᱟᱥᱟᱣ ᱢᱟᱸᱡᱟᱣ ᱵᱟᱲᱟᱭᱮᱫᱟᱭ᱾ ᱟᱫᱚ ᱱᱤᱭᱟᱹ ᱜᱷᱟᱥᱟᱣ ᱢᱟᱸᱡᱟᱣ ᱵᱟᱲᱟ ᱠᱟᱛᱮ ᱜᱮ ᱦᱟᱸᱜ ᱪᱟᱞᱟᱜ ᱦᱩᱭᱩᱜᱼᱟ, ᱵᱚᱨᱟ ᱠᱚ ᱵᱷᱚᱨᱟᱣ ᱦᱩᱭᱩᱜᱼᱟ, ᱱᱚᱣᱟ ᱠᱚ ᱥᱟᱯᱲᱟᱣ ᱠᱟᱛᱮ᱾ ᱟᱨ ᱟᱡ ᱫᱚᱭ ᱥᱟᱯᱲᱟᱣ ᱴᱷᱤᱠ ᱠᱟᱱᱟ, ᱤᱧ ᱫᱚ ᱟᱹᱣᱨᱤᱧ ᱥᱟᱯᱲᱟᱜᱼᱟ᱾ ᱟᱫᱚ ᱫᱮᱞᱟ, ᱤᱧ ᱦᱚᱸᱧ ᱥᱟᱯᱲᱟᱣ ᱦᱟᱛᱟᱲᱚᱜ ᱠᱟᱱᱟ᱾ उसके बाद टमाटर। ᱥᱟᱦᱚᱵᱚᱜᱼᱟ, ᱵᱟᱝ ᱥᱟᱦᱚᱵᱚᱜᱼᱟ᱾ ᱪᱚᱲᱦᱟᱭ ᱢᱮ ᱦᱟᱥᱟ ᱫᱚ᱾ ᱞᱟᱹᱭ ᱩᱨᱟᱢ, ᱞᱟᱹᱭ ᱩᱨᱟᱢ᱾ ᱨᱟᱹᱯᱩᱫᱚᱜᱼᱟ᱾ ᱴᱷᱤᱠ᱾ ᱦᱮᱸ, ᱟᱨᱤᱧ ᱵᱷᱚᱨᱟᱣ ᱯᱮᱨᱮᱡ ᱠᱮᱫᱟ᱾ ᱟᱨ ᱜᱟᱛᱮ ᱠᱚ, ᱯᱷᱟᱭᱱᱟᱞᱤ ᱱᱚᱜᱼᱚᱭ ᱥᱟᱢᱟᱱ ᱠᱚᱞᱤᱧ ᱨᱮᱰᱤ ᱠᱮᱫᱟ᱾ ᱟᱨ ᱱᱚᱜᱼᱚᱭ ᱞᱤᱧ ᱩᱰᱩᱠ ᱠᱮᱫᱟ ᱚᱲᱟᱜ ᱠᱷᱚᱱ, ᱨᱩᱢ ᱠᱷᱚᱱ, ᱴᱷᱤᱠ ᱜᱮᱭᱟ᱾ ᱟᱨ ᱱᱤᱛᱚᱜ ᱞᱤᱧ ᱪᱟᱞᱟᱜ ᱠᱟᱱᱟ ᱱᱚᱜᱼᱚᱭ, ᱫᱮᱞᱟ᱾ ᱟᱨ ᱱᱚᱣᱟ ᱤᱭᱟᱹ? ᱫᱮᱞᱟ, ᱦᱮᱸ, ᱤᱫᱤᱭᱫᱟ, ᱫᱮᱞᱟ᱾ ᱴᱷᱤᱠ ᱜᱮᱭᱟ ᱜᱟᱛᱮ ᱠᱚ, ᱱᱤᱛᱚᱜ ᱱᱚᱣᱟ ᱥᱟᱨᱮᱡ ᱠᱟᱱᱟ ᱱᱚᱣᱟ ᱵᱚᱨᱟ, ᱱᱤᱭᱟᱹ ᱞᱤᱧ ᱤᱫᱤᱭᱟ, ᱤᱱᱟᱹ ᱠᱟᱛᱮ ᱜᱟᱹᱰᱤ ᱨᱤᱧ ᱫᱮᱡᱚᱜᱼᱟ᱾ ᱟᱨ ᱫᱮᱞᱟ ᱞᱟᱭᱤᱵᱷ ᱦᱚᱛᱮ ᱛᱮᱦᱚᱸ ᱟᱨᱦᱚᱸ ᱩᱫᱩᱜ ᱟᱯᱮ ᱠᱟᱱᱟ, ᱴᱷᱤᱠ ᱜᱮᱭᱟ? ᱫᱮᱞᱟ, ᱫᱮᱞᱟ, ᱫᱮᱞᱟ᱾ ᱡᱚᱱᱚᱜ ᱫᱚ ᱥᱟᱡ ᱜᱮ᱾ ᱱᱩᱠᱤᱱᱟᱜ ᱫᱷᱚᱨ ᱥᱮᱫ ᱠᱟᱜ ᱢᱮ᱾ ᱦᱮᱸ, ᱴᱷᱤᱠ ᱜᱮᱭᱟ᱾ ᱠᱟᱛᱮ ᱯᱷᱮᱰ ᱦᱚᱪᱚᱭᱮᱫ ᱠᱮᱫ ᱞᱤᱧᱟᱭ᱾ ᱴᱟᱱ ᱴᱟᱱ ᱛᱮ ᱪᱟᱞᱟᱜ ᱦᱩᱭᱩᱜ ᱠᱟᱱ ᱛᱟᱹᱞᱤᱧᱟ᱾ ᱪᱮᱫ ᱞᱮᱠᱟᱱ ᱟᱹᱰᱤ ᱠᱚᱢᱡᱳᱨ ᱜᱟᱹᱰᱤ ᱠᱟᱱ ᱛᱟᱭᱟ, ᱨᱟᱠᱟᱵ ᱵᱟᱭ ᱨᱟᱠᱟᱵ ᱫᱟᱲᱮᱭᱟᱜ ᱠᱟᱱᱟ᱾ ᱫᱷᱟᱨᱟ ᱜᱮ ᱯᱟᱥᱮᱡ ᱵᱟᱹᱱᱩᱜ ᱛᱟᱭᱟ᱾ ᱵᱟᱭ ᱫᱷᱟᱨᱟᱣ ᱠᱟᱫᱟ ᱵᱚᱞᱮ, ᱚᱱᱟ ᱨᱟᱠᱟᱵ ᱠᱟᱛᱮ ᱧᱮᱞ ᱯᱮ᱾ ᱜᱟᱛᱮ ᱠᱚ, ᱟᱹᱞᱤᱧ ᱠᱚ ᱟᱹᱜᱩ ᱦᱚᱴᱚ ᱠᱟᱜ ᱞᱤᱧᱟ ᱱᱚᱣᱟ ᱢᱤᱫᱴᱮᱱ ᱠᱤᱥᱟᱹᱬ ᱴᱷᱮᱡ, ᱴᱷᱤᱠ ᱜᱮᱭᱟ᱾ ᱟᱫᱚ ᱱᱚᱣᱟ ᱫᱚ ᱮᱴᱟᱜ ᱦᱚᱲ ᱠᱚ ᱛᱟᱦᱮᱱ ᱠᱟᱱᱟ ᱱᱤᱭᱟᱹ ᱨᱩᱢ ᱨᱮᱫᱚ, ᱴᱷᱤᱠ ᱜᱮᱭᱟ᱾ ᱟᱯᱮ ᱧᱮᱞ ᱫᱟᱲᱮᱭᱟᱜ ᱠᱟᱱᱟ, ᱚᱱᱟ ᱠᱚᱨᱮ ᱫᱚ ᱮᱴᱟᱜ ᱨᱮᱠᱚ ᱛᱟᱦᱮᱱ ᱠᱟᱱᱟ᱾ ᱟᱫᱚ ᱟᱹᱞᱤᱧ ᱫᱚ ᱱᱚᱸᱰᱮ ᱢᱤᱫ ᱜᱷᱟᱹᱲᱤ ᱠᱚ ᱡᱤᱨᱟᱹᱣ ᱦᱚᱪᱚ ᱟᱠᱟᱫ ᱞᱤᱧᱟ᱾ ᱟᱫᱚ ᱦᱟᱸᱜ ᱤᱫᱤ ᱞᱤᱧᱟᱭ ᱦᱟᱸᱜ ᱦᱟᱸᱰᱮ ᱮᱴᱟᱜ ᱨᱩᱢ ᱛᱮ᱾ ᱩᱱᱤ ᱠᱤᱥᱟᱹᱬᱮ ᱤᱫᱤ ᱞᱤᱧᱟ ᱦᱟᱸᱜ, ᱦᱮᱡ ᱞᱮᱱ ᱜᱮ, ᱟᱹᱭᱩᱵ ᱵᱮᱞᱟ ᱩᱛᱟᱹᱨ᱾ ᱟᱫᱚ ᱩᱱᱤ ᱫᱚ ᱥᱮᱛᱟᱜ ᱨᱮ ᱦᱤᱡᱩᱜᱼᱟ ᱟᱨ ᱟᱹᱭᱩᱵ ᱵᱮᱞᱟ ᱪᱟᱞᱟᱜᱼᱟ ᱨᱩᱢ ᱛᱮ᱾ ᱟᱫᱚ ᱛᱤᱨᱮ ᱦᱟᱸᱜ ᱟᱹᱭᱩᱵ ᱵᱮᱞᱟ ᱪᱷᱩᱴᱤᱜ ᱟᱠᱚ ᱠᱟᱹᱢᱤ, ᱟᱫᱚ ᱩᱱᱨᱮ ᱦᱟᱸᱜ ᱤᱫᱤ ᱫᱟᱨᱟ ᱞᱤᱧᱟ ᱟᱹᱞᱤᱧ ᱫᱚ ᱮᱴᱟᱜ ᱨᱩᱢ ᱛᱮ, ᱴᱷᱤᱠ ᱜᱮᱭᱟ᱾ ᱟᱫᱚ ᱱᱤᱛᱚᱜ ᱫᱟᱠᱟ ᱨᱮᱸᱜᱮᱡ ᱠᱟᱱᱟ, ᱟᱫᱚ ᱫᱟᱠᱟ ᱢᱟ ᱢᱮᱱᱟᱜ ᱛᱟᱹᱞᱤᱧ ᱜᱮ, ᱵᱷᱚᱨᱟᱣ ᱫᱟᱨᱟ ᱠᱟᱫᱟᱞᱤᱧ᱾ ᱟᱫᱚ ᱩᱛᱩ ᱠᱚ ᱮᱢ ᱠᱟᱜ ᱞᱤᱧᱟ, ᱟᱫᱚ ᱚᱱᱟ ᱥᱟᱶ ᱜᱮ ᱡᱚᱢ ᱦᱩᱭᱩᱜᱼᱟ, ᱴᱷᱤᱠ ᱜᱮᱭᱟ᱾ ᱜᱟᱛᱮ ᱠᱚ, ᱱᱚᱜᱼᱚᱭ ᱠᱟᱭᱨᱟ ᱠᱚ ᱮᱢ ᱠᱟᱜ ᱞᱤᱧᱟ᱾ ᱟᱨ ᱱᱤᱭᱟᱹ ᱠᱟᱭᱨᱟ ᱞᱤᱧ ᱡᱚᱢ ᱦᱟᱛᱟᱲᱟ᱾ ᱡᱩᱱᱩ ᱡᱩᱱᱩ ᱠᱟᱨᱞᱟ᱾ ᱡᱩᱱᱩ ᱡᱩᱱᱩ ᱠᱟᱹᱴᱤᱡ ᱠᱟᱹᱴᱤᱡ ᱠᱟᱨᱞᱟ ᱱᱚᱜᱼᱚᱭ᱾ ᱴᱷᱤᱠ ᱜᱮᱭᱟ, ᱤᱱᱟᱹ ᱠᱟᱛᱮ ᱢᱤᱫ ᱜᱷᱟᱹᱲᱤ ᱵᱟᱫ ᱠᱟᱛᱮ ᱞᱤᱧ ᱡᱚᱢᱟ᱾ ᱜᱟᱛᱮ ᱠᱚ, ᱯᱷᱟᱭᱱᱟᱞᱤ ᱱᱤᱛᱚᱜ ᱞᱟᱭᱤᱴ ᱦᱮᱡ ᱮᱱᱟ, ᱞᱟᱭᱤᱱ ᱦᱮᱡ ᱮᱱᱟ, ᱴᱷᱤᱠ ᱜᱮᱭᱟ᱾ ᱟᱫᱚ ᱱᱚᱜᱼᱚᱭ ᱫᱟᱠᱟ ᱠᱚᱭ ᱞᱩᱭᱮᱫ ᱛᱟᱹᱞᱤᱧᱟ, ᱡᱚᱢ ᱟᱹᱞᱤᱧ ᱫᱟᱠᱟ ᱠᱚ, ᱨᱮᱸᱜᱮᱡ ᱠᱟᱱᱟ, ᱴᱷᱤᱠ ᱜᱮᱭᱟ᱾ ᱱᱤᱛᱚᱜ 12 ᱵᱟᱡᱮ ᱥᱮᱫ ᱪᱟᱞᱟᱜ ᱠᱟᱱᱟ᱾ ᱤᱧ ᱫᱚ ᱱᱚᱣᱟ ᱨᱤᱧ ᱧᱮᱞᱟ᱾ ᱡᱟᱦᱟᱸᱴᱟᱜ ᱜᱮ ᱡᱚᱢ ᱢᱮ᱾ ᱦᱮᱸ, ᱫᱟᱠᱟ, ᱩᱛᱩ᱾ ᱱᱚᱜᱼᱚᱭ ᱠᱚ ᱟᱹᱜᱩ ᱟᱠᱟᱫ ᱞᱤᱧᱟ ᱩᱛᱩ ᱱᱚᱸᱰᱮᱱ ᱠᱚ᱾ ᱴᱷᱤᱠ ᱜᱮᱭᱟ, ᱡᱚᱢ ᱠᱟᱜ ᱞᱮᱜᱮ ᱵᱚᱱ, ᱴᱷᱤᱠ ᱜᱮᱭᱟ᱾ ᱨᱮᱸᱜᱮᱡ ᱠᱟᱱᱟ ᱫᱟᱠᱟ ᱠᱚᱦᱚᱸ᱾ ᱟᱞᱚᱢ ᱥᱚᱠᱚᱡᱟ᱾ ᱟᱫᱚ ᱵᱟᱝ ᱧᱩᱨᱩ ᱠᱟᱱ ᱫᱚ᱾ ᱜᱟᱛᱮ ᱠᱚ, ᱱᱤᱛᱚᱜ ᱚᱠᱟ ᱱᱚᱰᱮ ᱞᱤᱧ ᱦᱮᱡ ᱟᱠᱟᱱᱟ, ᱱᱚᱣᱟ ᱠᱟᱹᱢᱤ ᱥᱟᱭᱤᱰ ᱨᱮ ᱨᱩᱢ ᱠᱚ ᱟᱹᱜᱩ ᱦᱟᱛᱟᱲ ᱠᱟᱜ ᱞᱤᱧᱟ᱾ ᱟᱫᱚ ᱱᱚᱰᱮᱱᱟᱜ ᱵᱟᱦᱨᱮ ᱨᱮᱭᱟᱜ ᱵᱷᱤᱭᱩ ᱧᱮᱞ ᱛᱟᱵᱚᱱ ᱯᱮ, ᱱᱚᱣᱟ ᱟᱰᱮ ᱯᱟᱥᱮ ᱨᱮᱭᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱧᱮᱞ ᱛᱟᱵᱚᱱ ᱯᱮ, ᱟᱹᱰᱤ ᱢᱚᱡᱽ᱾ ᱦᱮᱸ, ᱱᱚᱜᱼᱚ ᱱᱚᱝᱠᱟ ᱢᱮᱱᱟᱜᱼᱟ, ᱴᱷᱤᱠ ᱜᱮᱭᱟ᱾ ᱟᱨ ᱱᱚᱜᱼᱚᱭ ᱩᱱᱤᱭᱟᱜ ᱵᱟᱜᱟᱱ ᱠᱟᱱ ᱜᱮᱭᱟ ᱱᱚᱣᱟ ᱠᱚᱫᱚ, ᱴᱷᱤᱠ ᱜᱮᱭᱟ᱾ ᱟᱫᱚ ᱟᱹᱞᱤᱧ ᱫᱚ ᱮᱴᱟᱜ ᱨᱩᱢ ᱛᱮ ᱤᱫᱤ ᱞᱤᱧᱟ ᱦᱟᱸᱜ᱾ ᱟᱹᱠᱤᱱᱟᱜ ᱨᱩᱢ ᱥᱟᱭᱤᱰ ᱨᱮᱜᱮ ᱢᱮᱱᱟᱜᱼᱟ, ᱟᱹᱠᱤᱱ ᱦᱟᱲᱟᱢ ᱵᱩᱲᱦᱤ ᱠᱤᱱ ᱛᱟᱦᱮᱱ ᱠᱟᱱᱟ᱾ ᱟᱫᱚ ᱚᱱᱟ ᱨᱩᱢ ᱨᱮᱜᱮ ᱦᱟᱸᱜ ᱪᱟᱞᱟᱜᱼᱟ᱾ ᱟᱫᱚ ᱚᱸᱰᱮ ᱠᱷᱚᱱ ᱜᱮ ᱦᱟᱸᱜ ᱠᱟᱹᱢᱤ ᱞᱟᱹᱜᱤᱫ ᱫᱚᱭ ᱟᱹᱜᱩ ᱞᱤᱧᱟ᱾ ᱱᱤᱭᱟᱹ ᱠᱚᱨᱮ ᱦᱟᱸᱜ ᱜᱮᱞᱮ ᱠᱟᱹᱢᱤ ᱵᱟᱲᱟᱭᱟ, ᱴᱷᱤᱠ ᱜᱮᱭᱟ᱾ ᱚᱱᱟ ᱫᱚ ᱵᱟᱛᱷᱨᱩᱢ ᱠᱟᱱᱟ᱾ ᱪᱮᱫ? ᱵᱟᱛᱷᱨᱩᱢ ᱠᱟᱱᱟ᱾ ᱟᱫᱚ ᱱᱚᱜᱼᱚ ᱱᱚᱝᱠᱟ ᱛᱮᱞᱤᱧ ᱩᱰᱩᱠ ᱠᱟᱱᱟ ᱱᱚᱜᱼᱚᱭ᱾ ᱦᱮᱸ, ᱦᱮᱸ, ᱪᱮᱫ ᱠᱟᱱᱟ? ᱦᱮᱸ᱾ ᱟᱫᱚ ᱱᱚᱰᱮ ᱟᱹᱜᱩ ᱦᱟᱛᱟᱲ ᱠᱟᱜ ᱞᱤᱧᱟ᱾ ᱱᱚᱰᱮ ᱠᱚ ᱛᱟᱦᱮᱱ ᱠᱟᱱᱟ ᱠᱚ ᱱᱚᱰᱮ᱾ ᱱᱚᱛᱮ ᱱᱩᱠᱩ ᱠᱚ ᱛᱟᱦᱮᱱ ᱠᱟᱱᱟ᱾ ᱟᱹᱞᱤᱧ ᱫᱚ ᱱᱚᱜᱼᱚ ᱱᱚᱰᱮ ᱜᱮᱞᱤᱧ ᱡᱤᱨᱟᱹᱣ ᱦᱟᱛᱟᱲ ᱠᱟᱱᱟ, ᱴᱷᱤᱠ ᱜᱮᱭᱟ᱾ ᱟᱫᱚ ᱦᱮᱡ ᱜᱚᱫᱚᱜ ᱢᱮ, ᱡᱤᱨᱟᱹᱣ ᱠᱚᱜ ᱢᱮ᱾ ᱱᱚᱣᱟ ᱪᱮᱛᱟᱱ ᱨᱮ ᱨᱩᱢ ᱢᱮᱱᱟᱜᱼᱟ᱾ ᱜᱟᱛᱮ ᱠᱚ, ᱱᱚᱣᱟ ᱨᱳᱰ ᱥᱟᱭᱤᱰ ᱞᱤᱧ ᱩᱰᱩᱠ ᱱᱟ, ᱴᱷᱤᱠ ᱜᱮᱭᱟ᱾ ᱱᱚᱰᱮ ᱫᱚ ᱜᱟᱹᱰᱤ ᱟᱹᱜᱩ ᱵᱟᱲᱟᱭᱟ, ᱥᱮᱛᱟᱜ ᱨᱮ ᱟᱹᱜᱩ ᱠᱚᱣᱟ ᱠᱟᱹᱢᱤ ᱠᱚ᱾ ᱟᱫᱚ ᱱᱚᱣᱟ ᱛᱮᱜᱮ ᱦᱟᱸᱜ ᱜᱟᱹᱰᱤ ᱛᱮᱜᱮ ᱟᱹᱜᱩ ᱞᱤᱧᱟᱭ ᱟᱭᱟᱜ ᱚᱲᱟᱜ ᱠᱷᱚᱡ᱾ ᱟᱨ ᱱᱚᱰᱮ ᱠᱤᱱ ᱛᱟᱦᱮᱱ ᱠᱟᱱᱟ ᱢᱤᱫ ᱯᱷᱮᱢᱤᱞᱤ᱾ ᱟᱨ ᱱᱚᱜᱼᱚ ᱱᱚᱣᱟ ᱨᱳᱰ ᱫᱚ ᱢᱮᱱ ᱨᱳᱰ ᱠᱟᱱ ᱜᱮᱭᱟ, ᱴᱷᱤᱠ ᱜᱮᱭᱟ᱾ ᱢᱮᱱ ᱨᱳᱰ, ᱦᱮᱸ, ᱟᱨ ᱱᱚᱣᱟ ᱢᱮᱱ ᱨᱳᱰ ᱦᱟᱱᱟ ᱥᱟ ᱜᱮ ᱱᱚᱜᱼᱚᱭ ᱱᱚᱛᱮ ᱵᱟᱜᱟᱱ, ᱦᱮᱸ᱾ ᱟᱨ ᱱᱚᱣᱟ ᱚᱸᱰᱮ ᱱᱚᱣᱟ ᱱᱟᱠᱷᱟ ᱨᱮᱱᱟᱜ ᱛᱮ ᱱᱚᱜᱼᱚᱭ ᱱᱚᱣᱟ ᱚᱲᱟᱜ ᱵᱟᱜᱟᱞ ᱨᱮᱜᱮ᱾ ᱤᱱᱟᱹ ᱠᱟᱛᱮ ᱟᱨᱦᱚᱸ ᱱᱚᱣᱟ ᱥᱟᱭᱤᱰ ᱨᱮ ᱟᱨᱦᱚᱸ ᱢᱮᱱ ᱫᱟᱠᱚ ᱵᱚᱞᱮ ᱟᱨ ᱢᱤᱫ ᱥᱟᱭᱤᱰ ᱢᱮᱱᱟᱜ ᱛᱟᱭᱟ, ᱤᱱᱟᱹ ᱜᱮᱛᱟᱭᱟ᱾ ᱡᱟᱫᱟ ᱞᱟᱹᱴᱩ ᱢᱟᱹᱞᱤᱠ ᱫᱚ ᱵᱟᱝ ᱠᱟᱱᱟ ᱱᱩᱭ ᱫᱚ᱾ ᱵᱟᱦᱟ ᱱᱚᱜᱼᱚ ᱱᱚᱱᱛᱮ ᱧᱮᱞ ᱛᱟᱵᱚᱱ ᱯᱮ, ᱱᱚᱸᱰᱮᱱᱟᱜ ᱵᱟᱦᱟ, ᱡᱚᱵᱟ ᱵᱟᱦᱟ ᱫᱚ ᱡᱩᱫᱟᱹ ᱜᱮ ᱱᱚᱜᱼᱚᱭ᱾ ᱱᱚᱸᱰᱮᱱᱟᱜ ᱫᱚ ᱟᱴᱟᱞ ᱜᱮᱭᱟ᱾ ᱟᱨ ᱦᱟᱱᱛᱮ ᱞᱤᱧ ᱛᱟᱦᱮᱱ ᱠᱟᱱ ᱛᱟᱦᱮᱸᱫ, ᱚᱱᱛᱮᱱᱟᱜ ᱫᱚ ᱡᱩᱫᱟᱹ ᱜᱮ ᱵᱟᱦᱟ ᱛᱟᱦᱮᱸ ᱠᱟᱱᱟ᱾ ᱢᱤᱫ ᱟᱴᱟᱞ ᱚᱱᱟ ᱫᱚ᱾ ᱢᱤᱫ ᱟᱴᱟᱞ? ᱢᱤᱫ ᱟᱴᱟᱞ, ᱟᱴᱟᱞ ᱢᱟᱴᱟᱞ ᱵᱟᱹᱧ ᱵᱟᱲᱟᱭᱟ᱾ ᱢᱤᱫ ᱟᱴᱟᱞ, ᱟᱨ ᱱᱚᱣᱟ ᱫᱚ ᱟᱭᱢᱟ ᱟᱴᱟᱞ ᱢᱮᱱᱟᱜᱼᱟ, ᱚᱱᱟᱛᱮ ᱟᱹᱰᱤ ᱢᱚᱡᱽ ᱧᱮᱞᱚᱜ ᱠᱟᱱᱟ᱾ ᱢᱤᱫ ᱟᱴᱟᱞ ᱧᱮᱞᱚᱜ ᱠᱟᱱᱟ᱾ ᱜᱟᱛᱮ ᱠᱚ, ᱱᱩᱭ ᱵᱟᱹᱦᱩ ᱫᱚ ᱪᱤᱱᱛᱟᱹᱜ ᱠᱟᱱᱟ, ᱵᱷᱟᱵᱽᱱᱟᱜ ᱠᱟᱱᱟᱭ, ᱢᱮᱱᱫᱟᱭ ᱚᱠᱟ ᱥᱮᱫ ᱠᱚ ᱤᱫᱤ ᱞᱤᱧᱟ, ᱟᱨᱦᱚᱸ ᱵᱚᱛᱚᱨ ᱛᱮ ᱛᱷᱟᱠᱟ ᱪᱟᱵᱟᱣ ᱠᱟᱱᱟ, ᱴᱷᱤᱠ ᱜᱮᱭᱟ᱾ ᱟᱫᱚ ᱮᱱ ᱨᱮᱦᱚᱸ ᱵᱚᱱ ᱧᱮᱞ ᱮᱫᱟ, ᱟᱪᱪᱷᱟ, ᱚᱠᱟ ᱡᱟᱭᱜᱟ ᱠᱚ ᱤᱫᱤᱭᱮᱫ ᱞᱤᱧᱟ, ᱵᱟᱠᱚ ᱤᱫᱤᱭᱮᱫ ᱞᱤᱧᱟ᱾ ᱚᱠᱟ ᱡᱟᱭᱜᱟᱢ ᱵᱚᱛᱚᱨᱚᱜ ᱠᱟᱱᱟ? ᱦᱮᱸ? ᱚᱱᱟᱧ ᱨᱚᱲ ᱠᱮᱫ ᱠᱷᱟᱡ ᱞᱟᱸᱫᱟᱭᱮᱱᱟ᱾ ᱱᱚᱣᱟ ᱜᱟᱹᱰᱤ ᱛᱮᱠᱚ ᱤᱫᱤ ᱞᱤᱧᱟ, ᱱᱚᱣᱟ ᱜᱟᱹᱰᱤ᱾ ᱦᱚᱸ, ᱱᱚᱣᱟ ᱜᱟᱹᱰᱤ ᱛᱮᱠᱚ ᱤᱫᱤ ᱞᱤᱧᱟ ᱱᱚᱜᱼᱚᱭ᱾ ᱱᱚᱜᱼᱚᱭ ᱚᱱᱟ ᱜᱟᱹᱰᱤ ᱛᱮᱠᱚ ᱤᱫᱤ ᱞᱤᱧᱟ ᱦᱟᱸᱜ ᱱᱚᱜᱼᱚᱭ᱾ With seed নাকি টাচ? ওকে। ওকে, ওটা হচ্ছে। मोबाइल। कितना रुपया? हाँ। 14,000. 14,000. हाँ। ഇവിടെ ഒന്ന് മേടിച്ചാണോ? इधर काम करना। हाँ। बात है। हाँ। എൽസമ്മോ, എനിക്ക് കോട്ടുവ വരുന്നു. ചൂടുവെള്ളമൊക്കെ കുടിച്ചിട്ട് പോകേണ്ടതല്ലേ? ആ, കുമളി. कुमली, हाँ। बहुत अच्छा व्यू है इधर। ചൂടാമണി ഇങ്ങനെ നാളെ ചൂടാറിട്ടുള്ള നാളെ കടിയൊക്കെ മേടിച്ചു തരണം. ഇല്ല, ഞങ്ങൾ നോക്കുകയില്ല. ᱟᱨ ᱜᱟᱛᱮ ᱠᱚ, ᱯᱷᱟᱭᱱᱟᱞᱤ ᱱᱚᱜᱼᱚᱭ ᱟᱹᱞᱤᱧ ᱞᱤᱧ ᱦᱮᱡ ᱮᱱᱟ ᱱᱚᱣᱟ ᱡᱟᱭᱜᱟ ᱨᱮ, ᱴᱷᱤᱠ ᱜᱮᱭᱟ᱾ ᱛᱤᱭᱳᱜ ᱠᱮᱫᱟᱞᱤᱧ, ᱥᱮᱴᱮᱨ ᱠᱮᱫᱟᱞᱤᱧ, ᱟᱨ ᱨᱩᱢ ᱫᱚ ᱱᱚᱜᱼᱚ ᱱᱚᱝᱠᱟ ᱢᱮᱱᱟᱜ ᱛᱟᱹᱞᱤᱧᱟ ᱱᱚᱜᱼᱚᱭ, ᱴᱷᱤᱠ ᱜᱮᱭᱟ᱾ ᱚᱱᱠᱟ ᱨᱩᱢ ᱢᱮᱱᱟᱜᱼᱟ᱾ ᱡᱚᱜ ᱥᱟᱯᱷᱟ ᱠᱮᱫᱟᱞᱤᱧ, ᱢᱟᱹᱭᱞᱟᱹ ᱠᱚ ᱛᱟᱦᱮᱸ ᱠᱟᱱ ᱜᱮᱭᱟ, ᱫᱷᱩᱲᱤ ᱠᱚ ᱡᱚᱜ ᱥᱟᱯᱷᱟ ᱠᱮᱫᱟᱭ᱾ ᱱᱚᱜᱼᱚᱭ ᱢᱤᱫᱴᱮᱡ ᱠᱩᱨᱥᱤ ᱫᱩᱲᱩᱵ ᱵᱟᱲᱟᱭ ᱞᱟᱹᱜᱤᱫ, ᱟᱨ ᱦᱟᱱᱮ ᱱᱚᱰᱮ ᱢᱤᱫᱴᱮᱡ ᱠᱩᱨᱥᱤ, ᱴᱷᱤᱠ ᱜᱮᱭᱟ, ᱚᱸᱰᱮ᱾ ᱟᱨ ᱱᱚᱰᱮ, ᱱᱚᱣᱟ ᱫᱚ ᱜᱤᱛᱤᱡ ᱨᱩᱢ ᱠᱟᱱᱟ, ᱵᱮᱰ ᱠᱟᱱᱟ ᱱᱚᱜᱼᱚᱭ, ᱴᱷᱤᱠ ᱜᱮᱭᱟ᱾ ᱟᱨ ᱚᱸᱰᱮ ᱫᱚ ᱩᱛᱩ ᱫᱟᱠᱟᱭ ᱞᱟᱹᱜᱤᱫ ᱱᱚᱜᱼᱚᱭ ᱫᱚ ᱤᱭᱟᱹ ᱥᱴᱳᱵᱷ, ᱟᱨ ᱪᱩᱞᱦᱟᱹ ᱛᱮᱠᱚ ᱫᱟᱠᱟᱭᱮᱫ ᱛᱟᱦᱮᱱᱟ, ᱟᱫᱚ ᱱᱤᱛᱚᱜ ᱫᱚᱠᱚ ᱵᱚᱱᱫᱚ ᱠᱮᱫᱟ, ᱜᱮᱥ ᱛᱮ ᱫᱟᱠᱟᱭ ᱦᱩᱭᱩᱜᱼᱟ᱾ ᱚᱱᱠᱟ ᱪᱮᱛᱟᱱ ᱥᱮᱫ ᱫᱚ ᱢᱮᱱᱟᱜᱼᱟ, ᱪᱟᱫᱽᱨᱟ ᱠᱚ ᱞᱟᱜᱟᱣ ᱠᱟᱫᱟ, ᱴᱷᱤᱠ ᱜᱮᱭᱟ᱾ ᱟᱨ ᱱᱚᱸᱰᱮ ᱜᱮ ᱜᱷᱟᱥᱟᱣ ᱦᱩᱭᱩᱜᱼᱟ, ᱱᱚᱸᱰᱮ ᱜᱮ, ᱱᱚᱸᱰᱮ ᱟᱹᱨᱩᱵᱚᱜ ᱱᱚᱜᱼᱚᱭ, ᱱᱚᱸᱰᱮ ᱜᱮ ᱜᱷᱟᱥᱟᱣ, ᱱᱚᱸᱰᱮ ᱜᱮ ᱟᱹᱨᱩᱵᱚᱜ ᱦᱩᱭᱩᱜᱼᱟ, ᱴᱷᱤᱠ ᱜᱮᱭᱟ᱾ ᱪᱮᱫ ᱞᱮᱠᱟ, ᱢᱚᱡᱟ ᱜᱮ? ᱵᱟᱝ ᱪᱟᱞᱟᱜ ᱦᱩᱭᱩᱜ ᱛᱟᱢᱟ ᱮᱴᱟᱜ ᱥᱮᱫ, ᱵᱟᱝ? ᱟᱨ ᱜᱟᱛᱮ ᱠᱚ, ᱱᱚᱜᱼᱚᱭ ᱱᱟᱣᱟ ᱡᱟᱭᱜᱟ ᱟᱨ ᱱᱟᱣᱟ ᱨᱩᱢ ᱨᱮ ᱦᱮᱡ ᱥᱮᱴᱮᱨ ᱦᱩᱭᱱᱟ᱾ ᱟᱨ ᱱᱚᱸᱰᱮ ᱫᱚ ᱟᱹᱞᱤᱧᱟᱜ ᱨᱩᱢ ᱠᱷᱚᱱ ᱞᱟᱛᱟᱨ ᱨᱮᱜᱮ ᱢᱟᱹᱞᱤᱠᱟᱜ ᱨᱩᱢ ᱢᱮᱱᱟᱜᱼᱟ, ᱴᱷᱤᱠ ᱜᱮᱭᱟ᱾ ᱢᱟᱱᱮ ᱠᱤ ᱢᱤᱫ ᱠᱮᱢᱯᱟᱥ ᱨᱮᱜᱮ ᱢᱟᱹᱞᱤᱠᱟᱜ ᱨᱩᱢ ᱟᱨ ᱟᱹᱞᱤᱧᱟᱜ ᱨᱩᱢ ᱦᱚᱸ ᱢᱮᱱᱟᱜ ᱟᱠᱟᱫᱟ᱾ ᱟᱨ ᱱᱚᱣᱟ ᱵᱟᱜᱟᱞ ᱨᱮᱜᱮ ᱞᱟᱭᱪᱤ ᱥᱴᱳᱨ ᱢᱮᱱᱟᱜ ᱟᱠᱟᱫᱟ᱾ ᱟᱫᱚ ᱱᱚᱸᱰᱮ ᱦᱮᱡ ᱠᱟᱛᱮ ᱢᱟ ᱮᱱᱛᱮᱫ ᱱᱤᱛᱚᱜ ᱢᱟ ᱴᱷᱤᱠ ᱜᱮ ᱵᱩᱡᱷᱟᱹᱜ ᱠᱟᱱᱟ᱾ ᱟᱫᱚ ᱛᱟᱭᱚᱢ ᱛᱮᱜᱮ ᱱᱚᱸᱰᱮᱱᱤᱡ ᱢᱟᱹᱞᱤᱠ ᱪᱮᱫ ᱞᱮᱠᱟ ᱩᱱᱟᱹᱜ ᱩᱥᱟᱹᱨᱟ ᱫᱚ ᱛᱮᱢ ᱥᱴᱟᱰᱤ ᱫᱟᱲᱮᱭᱟᱜᱼᱟ᱾ ᱟᱫᱚ ᱛᱷᱚᱲᱟ ᱫᱤᱱ ᱛᱟᱦᱮᱸ ᱠᱟᱛᱮ ᱜᱮ ᱵᱩᱡᱷᱟᱹᱜᱼᱟ ᱡᱮ ᱵᱚᱞᱮ ᱱᱚᱸᱰᱮᱱᱤᱡ ᱢᱟᱹᱞᱤᱠᱟᱜ ᱪᱮᱫ ᱞᱮᱠᱟ ᱵᱤᱦᱮᱵᱤᱭᱟᱨ ᱥᱮ ᱮᱢᱟᱱ ᱛᱮᱭᱟᱜ ᱱᱚᱸᱰᱮᱱᱤᱡ ᱪᱮᱫ ᱞᱮᱠᱟ ᱟᱭᱟᱜ ᱪᱟᱞ ᱪᱚᱞᱚᱱ ᱠᱚ, ᱴᱷᱤᱠ ᱜᱮᱭᱟ᱾ ᱟᱫᱚ ᱠᱟᱹᱢᱤ ᱵᱟᱲᱟ ᱠᱟᱜ ᱞᱮᱜᱮ ᱵᱚᱱ, ᱤᱱ ᱨᱮᱜᱮ ᱵᱚᱱ ᱵᱩᱡᱷᱟᱹᱣᱟ ᱱᱚᱸᱰᱮᱱᱟᱜ ᱢᱟᱦᱚᱞ ᱥᱮ ᱱᱚᱸᱰᱮᱱᱟᱜ ᱦᱟᱣ ᱵᱷᱟᱣ ᱪᱮᱫ ᱞᱮᱠᱟ᱾ ᱟᱫᱚ ᱱᱚᱸᱰᱮᱱᱟᱜ ᱦᱟᱣ ᱵᱷᱟᱣ ᱦᱚᱸ ᱟᱹᱣᱨᱤ ᱵᱚᱱ ᱵᱩᱡᱷᱟᱹᱣᱟ᱾ ᱟᱫᱚ ᱚᱱᱟ ᱤᱭᱟᱹᱛᱮ ᱱᱤᱛᱚᱜ ᱦᱟᱹᱵᱤᱡ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱢᱮᱱᱠᱷᱟᱱ ᱨᱩᱢ ᱠᱚᱫᱚ ᱟᱹᱰᱤ ᱢᱚᱡᱽ ᱜᱮᱭᱟ, ᱡᱟᱦᱟᱱ ᱴᱮᱱᱥᱚᱱ ᱵᱟᱹᱱᱩᱜᱼᱟ᱾ ᱟᱨ ᱠᱟᱹᱢᱤ ᱨᱮᱭᱟᱜ ᱦᱚᱸ ᱟᱹᱣᱨᱤ ᱵᱚᱱ ᱵᱩᱡᱟ᱾ ᱜᱟᱯᱟ ᱠᱷᱚᱡ ᱜᱮ ᱦᱟᱸᱜ ᱠᱟᱹᱢᱤ ᱪᱟᱞᱟᱜ ᱦᱩᱭᱩᱜᱼᱟ᱾ ᱟᱫᱚ ᱚᱠᱟ ᱪᱤᱠᱟ ᱞᱟᱹᱜᱤᱫ ᱠᱚ ᱩᱰᱩᱠ ᱠᱮᱫ ᱞᱤᱧᱟ ᱟᱨ ᱪᱮᱫ ᱞᱮᱠᱟ ᱜᱷᱚᱴᱚᱱᱟ ᱜᱷᱚᱴᱟᱣ ᱞᱮᱱᱟ ᱚᱸᱰᱮ, ᱟᱫᱚ ᱚᱱᱟ ᱤᱭᱟᱹᱛᱮ ᱠᱚ ᱩᱰᱩᱠ ᱠᱮᱫ ᱞᱤᱧᱟ ᱟᱹᱞᱤᱧ, ᱥᱮ ᱟᱹᱞᱤᱧ ᱚᱸᱰᱮ ᱠᱷᱚᱱ ᱦᱮᱡ ᱦᱩᱭᱮᱱ ᱛᱟᱹᱞᱤᱧᱟ, ᱚᱱᱟ ᱡᱟᱭᱜᱟ ᱠᱷᱚᱱ, ᱚᱠᱟ ᱡᱟᱭᱜᱟ ᱨᱮ ᱞᱤᱧ ᱛᱟᱦᱮᱸ ᱠᱟᱱᱟ᱾ ᱟᱫᱚ ᱚᱱᱟ ᱫᱚ ᱛᱤᱦᱤᱧ ᱫᱚ ᱵᱟᱹᱧ ᱞᱟᱹᱭ ᱟᱯᱮ ᱠᱟᱱᱟ, ᱟᱫᱚᱧ ᱞᱟᱹᱭ ᱟᱯᱮᱭᱟ ᱜᱟᱯᱟᱣᱟᱜ ᱵᱷᱤᱰᱤᱭᱳ ᱨᱮ, ᱰᱤᱴᱮᱞᱥ ᱛᱮᱧ ᱞᱟᱹᱭ ᱟᱯᱮ ᱛᱟᱵᱚᱱᱟ᱾ ᱛᱚ ᱚᱱᱟ ᱤᱭᱟᱹᱛᱮ ᱜᱟᱯᱟᱣᱟᱜ ᱵᱷᱤᱰᱤᱭᱳ ᱤᱱᱛᱮᱡᱟᱨ ᱛᱟᱵᱚᱱ ᱯᱮ᱾ ᱛᱤᱦᱤᱧ ᱫᱚ ᱵᱞᱚᱜ ᱦᱚᱸ ᱟᱹᱰᱤ ᱞᱟᱹᱴᱩᱜ ᱠᱟᱱᱟ, ᱚᱱᱟ ᱤᱭᱟᱹᱛᱮ ᱛᱤᱦᱤᱧ ᱫᱚ ᱵᱟᱹᱧ ᱞᱟᱹᱭ ᱫᱟᱲᱮᱭᱟᱛᱟᱵᱚᱱ ᱠᱟᱱᱟ᱾ ᱟᱫᱚ ᱢᱟ ᱛᱚᱵᱮ ᱜᱟᱛᱮ ᱠᱚ, ᱡᱤᱨᱟᱹᱜ ᱦᱩᱭᱩᱜᱼᱟ, ᱤᱥᱤᱱ ᱵᱟᱥᱟᱝ ᱠᱟᱛᱮ, ᱡᱚᱢ ᱵᱟᱲᱟ ᱠᱟᱛᱮ ᱡᱤᱨᱟᱹᱜ ᱦᱩᱭᱩᱜᱼᱟ᱾ ᱟᱫᱚ ᱚᱱᱟ ᱤᱭᱟᱹᱛᱮ ᱛᱮᱦᱮᱧᱟᱜ ᱵᱞᱚᱜ ᱫᱚ ᱱᱚᱸᱰᱮ ᱜᱮᱵᱚᱱ ᱮᱱᱰ ᱮᱫᱟ᱾ ᱱᱚᱣᱟ ᱡᱟᱭᱜᱟ ᱨᱮᱭᱟᱜ ᱧᱩᱛᱩᱢ ᱦᱚᱸ ᱢᱚᱡᱽ ᱛᱮ ᱟᱹᱣᱨᱤ ᱞᱤᱧ ᱵᱩᱡᱟ, ᱟᱫᱚ ᱜᱟᱯᱟ ᱜᱮ ᱦᱟᱸᱜ ᱢᱚᱡᱽ ᱛᱮᱞᱤᱧ ᱵᱩᱡᱽ ᱫᱟᱨᱟᱢᱟ᱾ ᱴᱷᱤᱠ ᱜᱮᱭᱟ, ᱛᱮᱦᱮᱧ ᱫᱚ ᱫᱟᱬᱟ ᱨᱮᱭᱟᱜ ᱥᱚᱢᱚᱭ ᱦᱚᱸ ᱵᱟᱹᱞᱤᱧ ᱧᱟᱢ ᱞᱮᱫᱟ, ᱦᱮᱡ ᱦᱮᱡ ᱛᱮᱜᱮ ᱟᱹᱭᱩᱵ ᱦᱩᱭᱱᱟ᱾ ᱨᱚᱲ ᱢᱮ, ᱪᱮᱫ ᱞᱮᱠᱟᱢ ᱟᱹᱭᱠᱟᱹᱣ ᱫᱟ ᱱᱚᱸᱰᱮ ᱦᱮᱡ ᱠᱟᱛᱮ? ᱢᱚᱡᱽ ᱜᱮ᱾ ᱢᱚᱡᱽ ᱜᱮ ᱟᱹᱭᱠᱟᱹᱣ ᱫᱟ, ᱴᱷᱤᱠ ᱜᱮᱭᱟ, ᱱᱤᱛᱚᱜ ᱦᱟᱹᱵᱤᱡ ᱫᱚ ᱤᱧ ᱦᱚᱸ ᱢᱚᱡᱽ ᱜᱮ ᱵᱩᱡᱷᱟᱹᱣ ᱫᱟ᱾ ᱟᱨ ᱪᱮᱫ ᱵᱚᱱ ᱧᱮᱞ ᱮᱫᱟ᱾ ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱟᱯᱮ ᱟᱹᱞᱤᱧ ᱜᱚᱲᱚ ᱟᱨ ᱥᱟᱯᱳᱨᱴ ᱮᱢᱟᱞᱤᱧ ᱛᱟᱵᱚᱱ ᱯᱮ᱾ ᱟᱨ ᱡᱟᱣᱜᱮ ᱟᱹᱞᱤᱧᱟᱜ ᱵᱞᱚᱜ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ᱾ ᱢᱟ ᱥᱟᱨᱦᱟᱣ ᱡᱚᱛᱚ ᱠᱚ, ᱡᱚᱦᱟᱨ᱾